ᱢᱟ ᱩᱰᱟᱹᱣ ᱦᱚᱪᱚ ᱠᱮᱫᱮ ᱫᱚᱧ᱾ ᱵᱟᱭ ᱜᱟᱱᱚᱜᱼᱟ᱾ ᱱᱩᱭᱟᱜ ᱛᱤᱱᱟᱹᱜ ᱦᱚᱧ ᱠᱩᱫᱟᱹᱣ ᱮᱭᱟ ᱢᱟᱥᱮ᱾ ᱦᱟᱱᱟ ᱫᱟᱨᱮ ᱠᱷᱚᱱ ᱱᱚᱣᱟ ᱫᱟᱨᱮ, ᱱᱚᱣᱟ ᱫᱟᱨᱮ ᱠᱷᱚᱱ ᱦᱟᱱᱟ ᱫᱟᱨᱮ, ᱩᱰᱟᱹᱣ ᱩᱰᱟᱹᱣ ᱛᱮᱜᱮ ᱩᱰᱟᱹᱣ ᱯᱟᱨᱚᱢ ᱤᱫᱤ ᱦᱩᱭᱮᱱᱟᱭ᱾ ᱤᱧ ᱢᱮᱱᱟᱹᱧ ᱱᱚᱰᱮ ᱫᱚ ᱱᱟᱦᱟᱜ ᱟᱵ ᱮᱱᱟ, ᱱᱚᱰᱮ ᱱᱟᱦᱟᱜ ᱤᱧ ᱛᱩᱧᱮᱭᱟ᱾ ᱦᱟᱴ, ᱟᱹᱰᱤ ᱵᱮᱠᱟᱨ ᱮᱱᱟ᱾ Oh no! ᱪᱮᱫᱟᱜ ᱟᱹᱰᱤ ᱢᱟᱨᱟᱝ ᱥᱩᱠᱨᱤ ᱫᱮᱭᱟ? ᱦᱮᱸ? ᱵᱟᱝᱟ᱾ ᱪᱮᱬᱮ ᱜᱮᱥᱮᱢ ᱩᱰᱟᱹᱣ ᱮᱱᱟ, ᱩᱰᱟᱹᱣ ᱮᱱᱟ᱾ ᱟᱢ ᱫᱚ ᱵᱟᱢ ᱩᱰᱟᱹᱣ ᱫᱟᱲᱮᱭᱟᱜ ᱫᱚ ᱥᱩᱠᱨᱤ᱾ ᱟᱢ ᱨᱮᱦᱚᱸ ᱛᱮᱦᱮᱧ ᱫᱚᱞᱟᱝ ᱯᱟᱲᱟᱣ ᱢᱮᱭᱟ᱾ ᱮ ᱜᱚ, ᱟᱸᱡᱚᱢᱮᱜᱼᱟᱢ? Oh no! ᱮᱢ ᱟᱸᱡᱚᱢᱮᱜᱼᱟ ᱥᱮ ᱵᱟᱝᱟ? ᱪᱮᱫ? ᱢᱤᱫᱴᱟᱝ ᱥᱩᱠᱨᱤᱧ ᱧᱟᱢ ᱟᱠᱟᱫᱮᱭᱟ, ᱦᱟᱯᱮ ᱵᱷᱤᱛᱨᱤ ᱥᱮᱱᱮ, ᱚᱠᱟ ᱥᱮᱱᱮ ᱫᱟᱹᱲᱮᱜᱼᱟᱭ ᱱᱟᱦᱟᱜ᱾ ᱤᱧ ᱠᱟᱹᱴᱤᱡ ᱠᱩᱫᱟᱹᱣ ᱧᱚᱜ ᱞᱮᱜᱮ, ᱦᱳᱭ ᱥᱮ? ᱵᱟᱠᱷᱟᱱ ᱤᱧ ᱯᱟᱲᱟᱣ ᱮ ᱠᱟᱱᱟ᱾ ᱦᱳᱭ, ᱪᱟᱞᱟᱣ ᱫᱚ ᱪᱟᱞᱟᱜ ᱢᱮ, ᱡᱟᱹᱥᱛᱤ ᱵᱷᱤᱛᱤᱨ ᱠᱚᱫᱚ ᱟᱞᱚᱢ ᱵᱚᱞᱚᱱᱟ᱾ ᱚᱠᱟ ᱠᱚᱨᱮ ᱦᱟᱹᱛᱤ ᱠᱚᱠᱚ ᱞᱟᱹᱭᱮᱫ ᱠᱚᱣᱟ᱾ ᱦᱳᱭ ᱫᱟ, ᱦᱚᱞᱟᱱᱚᱜ ᱜᱮ ᱠᱟᱲᱢᱟ ᱴᱚᱞᱟ ᱨᱮ ᱢᱤᱫᱴᱤᱡ ᱵᱩᱲᱦᱤ ᱠᱚ ᱞᱮᱵᱮᱫ ᱜᱚᱡ ᱟᱠᱟᱫᱟ᱾ ᱡᱟᱹᱥᱛᱤ ᱵᱷᱤᱛᱤᱨ ᱨᱮᱢᱟ ᱟᱞᱚ, ᱱᱚᱛᱮ ᱚᱠᱟ ᱥᱮᱱ ᱪᱚ ᱵᱚᱞᱚ ᱦᱮᱡ ᱟᱠᱟᱱᱟᱭ᱾ Oh no! ᱡᱟᱦᱳ, ᱢᱤᱫᱴᱟᱝ ᱨᱟᱹᱥᱠᱟᱹ ᱨᱮᱱᱟᱜ ᱠᱟᱛᱷᱟ ᱦᱩᱭᱱᱟ᱾ ᱱᱚᱛᱮ ᱨᱮᱢᱟ ᱱᱚᱜᱼᱚᱭ ᱠᱚ ᱥᱮᱸᱜᱮᱞ ᱟᱠᱟᱫᱟ, ᱱᱚᱛᱮ ᱫᱚ ᱵᱟᱭ ᱦᱮᱡ ᱠᱚᱜᱼᱟ᱾ ᱟᱪᱪᱷᱟ, ᱱᱟᱛᱮ ᱫᱚ? ᱭᱟ, ᱱᱚᱛᱮ ᱨᱮᱦᱚᱸ ᱛᱚ ᱠᱚ ᱥᱮᱸᱜᱮᱞ ᱟᱠᱟᱫᱟ, ᱛᱟᱨ ᱢᱟᱱᱮ ᱱᱚᱛᱮ ᱦᱚᱸ ᱵᱟᱭ ᱪᱟᱞᱟᱣ ᱠᱚᱜᱼᱟ᱾ ᱭᱟ, ᱱᱚᱛᱮ ᱨᱮᱦᱚᱸ ᱛᱚ ᱠᱚ ᱥᱮᱸᱜᱮᱞ ᱟᱠᱟᱫᱟ, ᱱᱚᱛᱮ ᱦᱚᱸ ᱛᱚ ᱵᱟᱭ ᱪᱟᱞᱟᱣ ᱠᱚᱜᱼᱟ᱾ ᱛᱟᱨ ᱢᱟᱱᱮ ᱱᱚᱝᱠᱟ ᱛᱮᱢᱟ ᱫᱷᱟᱨᱮ ᱫᱷᱟᱨᱮ ᱛᱮ ᱜᱚᱴᱟ ᱠᱚ ᱥᱮᱸᱜᱮᱞ ᱟᱠᱟᱫᱟ, ᱱᱚᱛᱮ ᱢᱟ ᱛᱚ ᱵᱟᱭ ᱯᱟᱨᱚᱢ ᱫᱟᱲᱮᱭᱟᱜᱼᱟ᱾ ᱛᱚᱵᱮ ᱥᱮᱸᱜᱮᱞ ᱢᱮᱱᱟᱜᱼᱟ ᱢᱟᱱᱮ ᱥᱩᱠᱨᱤ ᱪᱤᱠᱟᱹᱛᱮ ᱱᱚᱛᱮ ᱯᱟᱨᱚᱢᱚᱜᱼᱟᱭ? ᱵᱟᱝᱜᱮ, ᱤᱧᱟᱹᱜ ᱢᱚᱱᱮ ᱢᱮᱱᱟᱜᱼᱟ ᱡᱮᱢᱚᱱ ᱦᱟᱱᱛᱮ ᱨᱮᱜᱮ ᱢᱮᱱᱟᱜ ᱟᱠᱟᱫᱮᱭᱟ᱾ ᱵᱟᱭ ᱜᱟᱱᱚᱜᱼᱟ, ᱦᱟᱯᱮ ᱚᱱᱛᱮ ᱜᱤᱧ ᱪᱟᱞᱟᱣ ᱞᱮᱱ ᱜᱮ ᱦᱟᱯᱮ᱾ Oh no! Oh no! ᱟᱹᱵᱤᱱ ᱫᱚ ᱚᱠᱚᱭ ᱠᱟᱱᱟ ᱵᱤᱱ ᱱᱚᱣᱟ ᱵᱩᱨᱩ ᱵᱷᱤᱛᱨᱤ ᱨᱮᱫᱚ? ᱟᱨ ᱪᱮᱫ ᱠᱷᱟᱹᱛᱤᱨ ᱤᱧ ᱫᱚ ᱱᱚᱰᱮ ᱫᱚ ᱱᱩᱱᱟᱹᱜ ᱡᱳᱨ ᱵᱤᱱ ᱫᱟᱞᱤᱧ ᱠᱟᱱᱟ? ᱤᱧ ᱚᱠᱚᱭ ᱠᱟᱹᱱᱟᱹᱧ? ᱤᱧ ᱚᱠᱚᱭ ᱠᱟᱹᱱᱟᱹᱧ ᱵᱟᱢ ᱴᱷᱤᱠᱟᱹ ᱠᱟᱹᱫᱤᱧᱟ? ᱤᱧ ᱫᱚ ᱱᱚᱣᱟ ᱵᱤᱨ ᱨᱤᱧ ᱫᱟᱬᱟ ᱵᱟᱲᱟᱭᱮᱫᱼᱟ ᱟᱯᱮ ᱞᱮᱠᱟᱱ ᱢᱟᱹᱱᱢᱤ ᱥᱮᱸᱫᱽᱨᱟ ᱵᱟᱠᱷᱨᱟ᱾ ᱟᱯᱮ ᱡᱟᱦᱟᱸ ᱞᱮᱠᱟ ᱵᱤᱨ ᱨᱮᱯᱮ ᱥᱮᱸᱫᱽᱨᱟᱭᱮᱫᱼᱟ, ᱵᱤᱨ ᱥᱮᱸᱫᱽᱨᱟ ᱧᱩᱛᱩᱢ ᱛᱮ ᱦᱮᱡ ᱠᱟᱛᱮ ᱠᱩᱞᱟᱹᱭ ᱠᱚ, ᱵᱟᱱᱟ ᱠᱚ ᱟᱨ ᱵᱟᱝ ᱛᱟᱹᱨᱩᱵ ᱠᱚᱯᱮ ᱥᱮᱸᱫᱽᱨᱟᱭᱮᱫ ᱠᱚᱣᱟ, ᱚᱱᱟ ᱥᱟᱞᱟᱜ ᱛᱮ ᱥᱟᱦᱟᱱ ᱥᱟᱠᱟᱢ ᱡᱷᱚᱛᱚᱱᱟᱜ ᱯᱮ ᱤᱫᱤ ᱪᱟᱵᱟᱭᱮᱫᱼᱟ᱾ ᱚᱱᱠᱟ ᱜᱮ ᱤᱧ ᱦᱚᱸ ᱟᱯᱮ ᱠᱚᱧ ᱥᱮᱸᱫᱽᱨᱟᱭᱮᱫ ᱯᱮᱭᱟ᱾ ᱟᱯᱮ ᱞᱮᱠᱟᱱ ᱢᱟᱹᱱᱢᱤ ᱡᱟᱦᱟᱸ ᱛᱤᱱᱟᱹᱜ ᱱᱚᱣᱟ ᱵᱤᱨ ᱠᱚ ᱦᱤᱡᱩᱜ ᱠᱟᱱᱟ, ᱵᱤᱨ ᱠᱚ ᱫᱷᱚᱝᱥᱚᱭᱮᱫᱼᱟ, ᱵᱤᱨ ᱠᱚ ᱱᱚᱥᱴᱚᱭᱮᱫᱼᱟ, ᱵᱤᱨ ᱠᱚ ᱟᱛᱟᱨᱟᱜ ᱠᱟᱱᱟ, ᱩᱱᱠᱩ ᱤᱧᱤᱧ ᱥᱮᱸᱫᱽᱨᱟᱭᱮᱫ ᱠᱚᱣᱟ᱾ ᱱᱩᱭ ᱦᱚᱲᱮ ᱥᱮᱸᱫᱽᱨᱟᱭᱮᱫ ᱠᱚᱣᱟᱭ ᱩᱱᱠᱩ᱾ ᱛᱚᱵᱮ ᱫᱚ ᱪᱮᱫ ᱞᱮ ᱪᱤᱠᱟᱹ ᱞᱮᱠᱷᱟᱱ ᱟᱞᱮ ᱫᱚᱢ ᱵᱟᱹᱜᱤᱭᱟᱞᱮᱭᱟ? ᱪᱮᱫ ᱮᱢ ᱪᱤᱠᱟᱹ ᱞᱮᱠᱷᱟᱱ, ᱪᱮᱫ ᱮᱢ ᱪᱤᱠᱟᱹ ᱞᱮᱠᱷᱟᱱ ᱵᱟᱢ ᱴᱷᱤᱠᱟᱹ ᱫᱟᱲᱮᱭᱟᱜ ᱠᱟᱱᱟ ᱪᱮᱫ ᱮᱢ ᱪᱤᱠᱟᱹᱭᱟ? ᱟᱨᱦᱚᱸ ᱵᱤᱨ ᱨᱮᱱ ᱡᱤᱵᱽ ᱡᱤᱭᱟᱹᱞᱤ ᱡᱷᱚᱛᱚᱢ ᱜᱚᱡ ᱪᱟᱵᱟᱭᱮᱫ ᱠᱚᱣᱟ᱾ ᱮᱭᱟ, ᱢᱤᱫᱴᱟᱝ ᱟᱢ ᱥᱩᱠᱨᱤ ᱜᱚᱡ ᱠᱟᱛᱮᱫ ᱛᱤᱱᱟᱹᱜ ᱫᱤᱱᱮᱢ ᱡᱚᱢ ᱛᱟᱭᱟ ᱩᱱᱤᱭᱟᱜ ᱡᱤᱞ, ᱢᱟᱥᱮ ᱞᱟᱹᱭ ᱢᱮ? ᱢᱤᱫ ᱫᱤᱱ ᱜᱮᱛᱚᱢ ᱡᱚᱢᱟ, ᱫᱚᱥᱟᱨ ᱛᱮᱢᱟ ᱚᱱᱟ ᱰᱷᱟᱱ ᱰᱷᱟᱱ ᱥᱚᱣᱟ᱾ ᱢᱤᱫ ᱫᱤᱱ ᱡᱚᱢ ᱵᱟᱠᱷᱨᱟ ᱢᱤᱫ ᱦᱚᱲᱟᱜ ᱡᱤᱣᱤᱢ ᱦᱟᱛᱟᱣᱮᱜᱼᱟ, ᱢᱤᱫᱴᱟᱝ ᱥᱩᱠᱨᱤᱭᱟᱜ ᱡᱤᱣᱤᱢ ᱦᱟᱛᱟᱣᱮᱜᱼᱟ᱾ ᱫᱚᱠᱟᱱ ᱪᱟᱞᱟᱣ ᱠᱟᱛᱮᱫ ᱥᱤᱢ ᱡᱤᱞ ᱠᱤᱨᱤᱧ ᱠᱟᱛᱮᱫ ᱵᱟᱢ ᱡᱚᱢᱮᱜᱼᱟ, ᱚᱱᱟ ᱵᱟᱠᱷᱨᱟ ᱢᱤᱫ ᱦᱚᱲᱟᱜ ᱡᱤᱣᱤᱢ ᱦᱟᱛᱟᱣᱮᱜᱼᱟ᱾ ᱚᱱᱟ ᱵᱟᱠᱷᱨᱟ ᱢᱤᱫᱴᱟᱝ ᱥᱩᱠᱨᱤ, ᱢᱤᱫᱴᱟᱝ ᱠᱩᱞᱟᱹᱭ, ᱢᱤᱫᱴᱟᱝ ᱡᱤᱞᱟᱜ ᱡᱤᱣᱤ ᱤᱫᱤ ᱠᱟᱛᱮᱫ ᱟᱢ ᱩᱱᱤᱭᱟᱜ ᱛᱮ ᱟᱢ ᱪᱟᱞᱟᱣ ᱠᱟᱛᱮᱫ ᱮᱢ ᱨᱟᱹᱥᱠᱟᱹ ᱨᱚᱢᱚᱡᱮᱜᱼᱟ᱾ ᱟᱢ ᱡᱮ ᱱᱚᱰᱮ ᱥᱟᱦᱟᱱᱮᱢ ᱢᱟᱜᱮᱜᱼᱟ, ᱥᱟᱦᱟᱱ ᱢᱟᱜ ᱠᱟᱛᱮᱫ ᱛᱤᱱᱟᱹᱜ ᱫᱤᱱ ᱚᱱᱟ ᱥᱟᱦᱟᱱ ᱛᱮᱢ ᱪᱚᱸᱫᱟ ᱤᱥᱤᱱᱮᱜᱼᱟᱢ, ᱴᱷᱤᱠᱟᱹ ᱫᱟᱲᱮᱭᱟᱜ ᱠᱟᱱᱟ? ᱢᱤᱫ ᱫᱤᱱ, ᱵᱟᱨᱥᱤᱧ, ᱢᱤᱫ ᱪᱟᱸᱫᱚ, ᱢᱤᱫ ᱪᱟᱸᱫᱚ ᱵᱟᱠᱷᱨᱟ ᱟᱢ ᱢᱚᱬᱮ ᱛᱩᱨᱩᱭ ᱫᱤᱱ ᱦᱮᱡ ᱠᱟᱛᱮᱫ ᱥᱟᱦᱟᱱᱮᱢ ᱤᱫᱤᱭᱮᱫ ᱛᱮ ᱯᱟᱲᱟᱜ ᱠᱟᱛᱮᱫ ᱮᱢ ᱥᱟᱦᱟᱱ ᱡᱚᱝᱟᱜ ᱠᱟᱱᱟ, ᱥᱮᱸᱜᱮᱞ ᱮᱢ ᱡᱩᱞᱮᱜᱼᱟ᱾ ᱡᱩᱫᱤ ᱟᱢ ᱢᱚᱬᱮ ᱛᱩᱨᱩᱭ ᱫᱤᱱᱮᱢ ᱠᱷᱟᱹᱴᱩᱣᱟᱹ ᱠᱮᱭᱟ, ᱢᱚᱬᱮ ᱢᱚᱬᱮ ᱜᱚᱴᱟᱝ ᱜᱮᱥ ᱴᱟᱝᱠᱤ ᱦᱩᱭ ᱠᱚᱜ ᱛᱟᱢᱟ, ᱜᱮᱥ ᱥᱟᱢᱵᱟᱣ ᱵᱟᱠᱷᱨᱟ ᱯᱩᱭᱥᱟᱹ ᱦᱩᱭ ᱠᱚᱜ ᱛᱟᱢᱟ᱾ ᱚᱱᱟ ᱟᱢ ᱵᱟᱢ ᱵᱩᱡᱷᱟᱹᱣᱮᱜᱼᱟ᱾ ᱥᱟᱠᱟᱢᱮᱢ ᱤᱫᱤᱭᱮᱜᱼᱟ, ᱥᱟᱠᱟᱢ ᱤᱫᱤ ᱠᱟᱛᱮᱫ ᱚᱱᱟᱛᱮ ᱟᱢᱮᱢ ᱟᱹᱥᱩᱞᱚᱜ ᱠᱟᱱᱟ᱾ ᱪᱮᱫ ᱵᱤᱨ ᱫᱚ ᱟᱢ ᱤᱫᱤ ᱠᱟᱛᱮᱫ ᱮ ᱟᱹᱥᱩᱞ ᱞᱮᱱᱟᱭ? ᱟᱢ ᱡᱮ ᱵᱤᱨ ᱤᱫᱤ ᱠᱟᱛᱮᱫ ᱮᱢ ᱟᱹᱥᱩᱞᱚᱜ ᱠᱟᱱᱟ? ᱤᱭᱟ, ᱦᱟᱹᱛᱤ ᱫᱚ ᱪᱮᱫ ᱠᱚ ᱡᱚᱢᱟ? ᱦᱟᱹᱛᱤ ᱢᱟ ᱚᱱᱟ ᱥᱟᱠᱟᱢ ᱠᱚ ᱡᱚᱢ ᱠᱟᱛᱮᱫ ᱜᱮᱠᱚ ᱛᱟᱦᱮᱱ ᱠᱟᱱᱟ᱾ ᱚᱱᱟ ᱠᱷᱟᱹᱛᱤᱨ ᱜᱮᱛᱚ ᱦᱟᱹᱛᱤ ᱢᱟ ᱟᱹᱛᱩ ᱛᱮ ᱵᱚᱞᱚ ᱠᱟᱛᱮᱫ ᱦᱩᱲᱩ ᱪᱟᱣᱞᱮ ᱠᱚ ᱡᱚᱢᱮᱜᱼᱟ᱾ ᱡᱚᱠᱷᱚᱱ ᱟᱢ ᱥᱟᱠᱟᱢ ᱠᱚ ᱦᱮᱴᱮᱡ ᱠᱟᱛᱮᱫ ᱡᱷᱚᱛᱚᱢ ᱯᱩᱴᱩᱨ ᱯᱷᱟᱨᱪᱟ ᱪᱟᱵᱟᱭᱟ, ᱢᱩᱪᱟᱹᱫ ᱨᱮ ᱟᱨᱦᱚᱸ ᱵᱤᱨᱮᱢ ᱟᱛᱟᱨᱟᱜ ᱠᱟᱱᱟ, ᱥᱮᱸᱜᱮᱞᱟᱜ ᱠᱟᱱᱟᱢ᱾ ᱛᱚᱵᱮ ᱡᱤᱵᱽ ᱡᱤᱭᱟᱹᱞᱤ ᱚᱠᱟ ᱨᱮᱠᱚ ᱛᱟᱦᱮᱱᱟ? ᱤᱭᱟ, ᱩᱱᱟᱹᱜ ᱡᱩᱫᱤ ᱟᱢ ᱟᱹᱥᱩᱞᱚᱜ ᱥᱟᱱᱟᱭᱮᱫ ᱢᱮᱭᱟ, ᱛᱚᱵᱮ ᱫᱚ ᱵᱟᱹᱫᱽ ᱨᱮ ᱟᱹᱥᱩᱞ ᱠᱟᱛᱮᱫ ᱦᱚᱸᱢ ᱛᱟᱦᱮᱸ ᱫᱟᱲᱮᱭᱟᱜᱼᱟ᱾ ᱮᱴᱟᱜ ᱫᱤᱱ ᱨᱮ ᱪᱟᱥ, ᱮᱴᱟᱜ ᱫᱤᱱ ᱨᱮ ᱯᱚᱱᱤ ᱯᱚᱨᱤᱵᱟᱨ ᱪᱟᱥ ᱠᱟᱛᱮᱫ ᱜᱟᱰᱟ ᱠᱚᱨᱮ ᱠᱷᱚᱡ ᱫᱟᱜ ᱨᱟᱠᱟᱵ ᱠᱟᱛᱮᱫ ᱚᱱᱟ ᱛᱮᱦᱚᱸᱢ ᱟᱹᱥᱩᱞ ᱫᱟᱲᱮᱭᱟᱜᱼᱟ᱾ ᱢᱮᱱᱠᱷᱟᱱ ᱵᱟᱢ ᱠᱷᱟᱹᱴᱩᱣᱟᱹᱭᱮᱫᱼᱟ, ᱟᱢ ᱫᱚ ᱠᱷᱟᱹᱞᱤ ᱡᱟᱹᱯᱤᱫᱮᱜ ᱟᱢ ᱢᱤᱫ ᱥᱮᱨᱢᱟ ᱨᱮ ᱢᱤᱫ ᱫᱷᱟᱣ ᱪᱟᱥ ᱠᱟᱛᱮᱫ᱾ ᱪᱮᱫ ᱤᱧ ᱢᱮᱛᱟᱢᱟ, ᱟᱢ ᱞᱮᱠᱟᱱ ᱢᱟᱹᱱᱢᱤ ᱤᱧᱤᱧ ᱤᱠᱟᱹ ᱠᱚᱣᱟ? ᱤᱠᱟᱹ ᱫᱚ ᱵᱟᱢ ᱧᱟᱢᱟ ᱤᱧ ᱴᱷᱮᱡ ᱠᱷᱚᱡ᱾ ᱤᱧ ᱫᱚ ᱪᱤᱞᱤ ᱦᱚᱸ ᱵᱟᱹᱧ ᱵᱟᱹᱜᱤᱭᱟᱠᱚᱣᱟ᱾ ᱡᱟᱦᱟᱸᱭ ᱠᱚᱜᱮ ᱵᱤᱨ ᱠᱚ ᱦᱤᱡᱩᱜᱼᱟ ᱟᱨ ᱵᱤᱨ ᱨᱮᱱᱟᱜ ᱡᱩᱫᱤ ᱦᱟᱱᱟ ᱱᱟᱣᱟ ᱡᱤᱱᱤᱥ ᱠᱚ ᱱᱚᱥᱴᱚᱭᱟ, ᱛᱚᱵᱮ ᱫᱚ ᱩᱱᱠᱩ ᱫᱚ ᱵᱟᱹᱧ ᱵᱟᱹᱜᱤᱭᱟᱠᱚᱣᱟ, ᱟᱨ ᱟᱢ ᱦᱚᱸ ᱵᱟᱞᱟᱝ ᱵᱟᱹᱜᱤᱭᱟᱢᱟ᱾ ᱚᱠᱟ ᱞᱮᱠᱟᱢ ᱵᱷᱟᱹᱵᱤ ᱠᱟᱹᱫᱤᱧᱟ? ᱵᱟᱝ, ᱟᱞᱚᱢ ᱫᱟᱞᱤᱧᱟ, ᱟᱞᱚᱢ ᱫᱟᱞᱤᱧᱟ, ᱟᱞᱚᱢ ᱫᱟᱞᱤᱧᱟ᱾ ᱟᱞᱚᱵᱤᱱ ᱫᱟᱞᱮᱭᱟ ᱱᱩᱭ ᱫᱚ᱾ ᱟᱞᱚᱵᱤᱱ ᱫᱟᱞᱮᱭᱟ ᱱᱩᱭ ᱫᱚ, ᱟᱞᱚᱵᱤᱱ ᱫᱟᱞᱮᱭᱟ᱾ ᱦᱮᱸ? ᱟᱞᱚᱵᱤᱱ ᱫᱟᱞᱮᱭᱟ ᱱᱩᱭ ᱫᱚ, ᱵᱟᱹᱜᱤᱭᱟᱭ ᱵᱤᱱ᱾ ᱟᱹᱵᱤᱱ ᱫᱚ ᱚᱠᱚᱭ ᱠᱟᱱᱟ ᱵᱤᱱ? ᱤᱧ ᱫᱚ ᱟᱡᱤᱡ ᱮᱨᱟ ᱠᱟᱹᱱᱟᱹᱧ᱾ ᱦᱳᱭ, ᱟᱢ ᱡᱟᱶᱟᱭ ᱠᱟᱱᱟᱭ ᱱᱩᱭ ᱫᱚ? ᱦᱳᱭ᱾ ᱟᱨ ᱟᱢ ᱫᱚ ᱚᱠᱚᱭ ᱠᱟᱱᱟᱢ? ᱱᱩᱭ ᱫᱚ ᱤᱧ ᱫᱟᱫᱟ ᱦᱩᱭᱩᱜᱼᱟ᱾ ᱟᱢ ᱫᱟᱫᱟ? ᱟᱫᱚ ᱟᱯᱮ ᱫᱚ ᱵᱤᱨ ᱫᱚ ᱚᱠᱟ ᱛᱮᱯᱮ ᱦᱮᱡ ᱟᱠᱟᱱᱟ? ᱟᱞᱮ ᱫᱚ ᱥᱮᱸᱫᱽᱨᱟ ᱵᱟᱠᱷᱨᱟ ᱞᱮ ᱦᱮᱡ ᱟᱠᱟᱱᱟ, ᱟᱨ ᱥᱟᱠᱟᱢ ᱠᱚ ᱥᱟᱦᱟᱱ ᱠᱚ ᱤᱫᱤ ᱥᱟᱠᱟᱢ ᱠᱚ ᱵᱟᱠᱷᱨᱟ᱾ ᱥᱟᱦᱟᱱ ᱠᱚᱞᱮ ᱤᱫᱤᱭᱟ᱾ ᱥᱟᱠᱟᱢ ᱥᱟᱦᱟᱱ ᱚᱱᱟ ᱥᱟᱞᱟᱜ ᱛᱮ ᱥᱮᱸᱫᱽᱨᱟ ᱵᱟᱠᱷᱨᱟ ᱯᱮ ᱦᱮᱡ ᱟᱠᱟᱱᱟ? ᱦᱳᱭ᱾ ᱦᱮᱸ? ᱟᱯᱮ ᱪᱮᱫ ᱵᱟᱯᱮ ᱵᱟᱲᱟᱭᱟ ᱵᱤᱨ ᱥᱮᱸᱫᱽᱨᱟ ᱫᱚ ᱟᱹᱰᱤ ᱢᱟᱨᱟᱝ ᱠᱟᱹᱭ ᱠᱟᱱᱟ ᱢᱮᱱᱛᱮ? ᱱᱚᱣᱟ ᱵᱟᱠᱷᱨᱟ ᱱᱤᱭᱚᱢ ᱠᱟᱹᱱᱩᱱ ᱵᱮᱵᱚᱥᱛᱟ ᱢᱮᱱᱟᱜᱼᱟ᱾ ᱵᱟᱲᱟᱭᱟᱯᱮ ᱥᱮ ᱵᱟᱝᱟ? ᱦᱮᱸ? ᱟᱞᱮ ᱫᱚ ᱱᱚᱣᱟ ᱠᱚᱛᱮ ᱜᱮᱞᱮ ᱪᱚᱲᱟᱜ ᱠᱟᱱᱟ᱾ ᱱᱚᱣᱟ ᱠᱚᱛᱮ ᱯᱮ ᱪᱚᱲᱟᱜ ᱠᱟᱱᱟ᱾ ᱡᱩᱫᱤ ᱵᱤᱨ ᱥᱮᱸᱫᱽᱨᱟ ᱚᱠᱛᱚ ᱡᱟᱦᱟᱸᱭ ᱜᱮ ᱡᱩᱫᱤ ᱟᱯᱮ ᱴᱷᱮᱡ, ᱟᱯᱮ ᱧᱮᱞ ᱠᱟᱛᱮ ᱡᱩᱫᱤ ᱡᱤᱦᱚᱞ ᱠᱚ ᱤᱫᱤ ᱯᱮᱭᱟ ᱥᱮ, ᱟᱯᱮ ᱫᱚ ᱡᱤᱦᱚᱞ ᱨᱮᱜᱮ ᱯᱮ ᱛᱟᱦᱮᱱᱟ, ᱦᱮᱡ ᱦᱚᱸ ᱵᱟᱯᱮ ᱦᱮᱡ ᱫᱟᱲᱮᱭᱟᱜᱼᱟ ᱟᱹᱛᱩ ᱫᱤᱥᱚᱢ ᱛᱮ᱾ ᱚᱱᱟ ᱯᱮ ᱵᱟᱲᱟᱭᱟ ᱥᱮ ᱵᱟᱝᱟ? ᱢᱤᱫᱴᱤᱡ ᱠᱟᱛᱷᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱟᱹᱵᱤᱱ ᱫᱚ ᱚᱠᱚᱭ ᱟᱨ ᱪᱮᱫᱟᱜ ᱱᱚᱝᱠᱟ? ᱟᱹᱞᱤᱧ ᱫᱚ ᱵᱟᱯᱮ ᱴᱷᱤᱠᱟᱹ ᱠᱟᱜ ᱞᱤᱧᱟ, ᱟᱹᱞᱤᱧ ᱫᱚ ᱵᱟᱯᱮ ᱴᱷᱤᱠᱟᱹ ᱫᱟᱲᱮᱭᱟᱞᱤᱧᱟ᱾ ᱱᱚᱣᱟ ᱵᱤᱨ ᱥᱮᱸᱫᱽᱨᱟ ᱨᱮ ᱵᱤᱨ ᱨᱮᱱ ᱡᱤᱵᱽ ᱡᱤᱭᱟᱹᱞᱤ ᱪᱤᱠᱟᱹᱛᱮ ᱵᱮᱥ ᱨᱮᱠᱚ ᱛᱟᱦᱮᱱᱟ, ᱚᱱᱟ ᱵᱟᱠᱷᱨᱟ ᱟᱹᱞᱤᱧ ᱫᱚᱞᱤᱧ ᱜᱚᱴᱟ ᱞᱤᱧ ᱫᱟᱬᱟ ᱵᱟᱲᱟᱭ ᱠᱟᱱᱟ᱾ ᱵᱩᱡᱷᱟᱹᱣ ᱠᱮᱜᱼᱟ ᱵᱤᱱ? ᱴᱷᱤᱠ ᱜᱮᱭᱟ, ᱟᱹᱵᱤᱱ ᱢᱤᱫ ᱠᱩᱲᱤ ᱦᱚᱯᱚᱱ ᱠᱷᱟᱹᱛᱤᱨ ᱤᱧᱤᱧ ᱵᱟᱹᱜᱤᱭᱟᱯᱮ ᱠᱟᱱᱟ᱾ ᱫᱩ, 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 ᱱᱩᱭ ᱫᱚ ᱞᱚᱜᱚᱱ ᱫᱷᱟᱨᱟ ᱤᱫᱤᱭᱮ ᱵᱤᱱ, ᱟᱨ ᱵᱟᱝᱠᱷᱟᱱ ᱫᱚ ᱱᱚᱸᱰᱮ ᱜᱤᱧ ᱠᱩᱴᱟᱹᱢ ᱜᱚᱡᱮᱭᱟ᱾ ᱵᱟᱝ, ᱤᱫᱤᱭᱮ ᱠᱟᱱᱟᱞᱮ᱾ ᱟᱨ ᱛᱤᱥ ᱦᱚᱸ ᱱᱚᱝᱠᱟ ᱵᱟᱞᱮ ᱵᱩᱡᱟ ᱟᱞᱮ ᱫᱚ᱾ ᱫᱩ, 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 ᱥᱮᱱᱚᱜ ᱯᱮ᱾ ᱪᱚᱞᱚ, ᱪᱚᱞᱚ, ᱞᱚᱜᱚᱱ᱾ ᱟᱨ ᱟᱯᱮ ᱥᱟᱱᱟᱢ ᱠᱚᱧ ᱢᱮᱛᱟᱯᱮ ᱠᱟᱱᱟ, ᱵᱤᱨ ᱥᱮᱸᱫᱽᱨᱟ ᱫᱚ ᱮᱠᱟᱞ ᱜᱮ ᱢᱟᱱᱟ ᱜᱮᱭᱟ, ᱟᱨ ᱵᱟᱝᱠᱷᱟᱱ ᱫᱚ ᱱᱩᱭ ᱵᱤᱨ ᱨᱤᱱᱤᱡ ᱢᱟᱹᱱᱢᱤ ᱟᱯᱮ ᱴᱷᱮᱱᱮ ᱥᱮᱴᱮᱨᱚᱜᱼᱟᱭ᱾